ᱦᱮᱞᱳ ᱯᱷᱨᱮᱱᱰ, ᱡᱚᱦᱟᱨ ᱜᱮ᱾ ᱤᱧ ᱚᱥᱳᱠ, ᱟᱯᱮ ᱯᱮ ᱧᱮᱞᱮᱫ ᱥᱟᱱᱛᱟᱲᱤ ᱠᱨᱤᱭᱮᱴᱤᱵᱷᱤᱴᱤ᱾ ᱛᱚ ᱯᱷᱨᱮᱱᱰ, ᱛᱮᱦᱮᱧ ᱡᱟᱦᱟᱸ ᱵᱷᱤᱰᱤᱭᱳᱧ ᱟᱹᱜᱩ ᱟᱠᱟᱫ ᱯᱮᱭᱟ, ᱱᱚᱣᱟ ᱦᱩᱭᱩᱜ ᱠᱟᱱᱟ ᱤᱭᱩᱡᱽᱯᱷᱩᱞ ᱵᱷᱤᱰᱤᱭᱳ᱾ ᱟᱯᱮ ᱮᱦᱚᱵ ᱠᱷᱚᱱᱟᱜ ᱢᱩᱪᱟᱹᱫ ᱧᱮᱞ ᱯᱮ᱾ ᱱᱚᱣᱟ ᱵᱷᱤᱰᱤᱭᱳ ᱨᱮ ᱤᱧ ᱞᱟᱹᱭ ᱟᱠᱟᱫ ᱯᱮᱭᱟ ᱡᱮ ᱟᱯᱮ ᱛᱟᱥ ᱮᱱᱮᱡ ᱠᱟᱛᱮ ᱟᱯᱮ ᱯᱩᱭᱥᱟᱹ ᱪᱮᱫ ᱞᱮᱠᱟ ᱨᱮᱯᱮ ᱤᱱᱠᱟᱢ ᱠᱮᱭᱟ᱾ ᱛᱚ ᱤᱱᱠᱟᱹᱛᱮ ᱟᱯᱮ ᱵᱳᱨ ᱯᱮ ᱵᱩᱡᱷᱟᱹᱣ ᱠᱮᱫ ᱠᱷᱟᱱ ᱢᱳᱵᱟᱭᱤᱞ ᱯᱮ ᱚᱰᱚᱠ ᱠᱮᱭᱟ, ᱛᱟᱥ ᱯᱮ ᱮᱱᱮᱡ ᱠᱮᱭᱟ᱾ ᱛᱚ ᱚᱱᱟ ᱡᱟᱦᱟᱸ ᱵᱳᱨ ᱞᱟᱹᱜᱤᱫ ᱟᱯᱮ ᱛᱟᱥ ᱯᱮ ᱮᱱᱮᱡ ᱠᱮᱭᱟ, ᱤᱱᱟᱹ ᱯᱚᱨᱤᱥᱨᱚᱢ ᱜᱮ ᱟᱯᱮ ᱡᱩᱫᱤ ᱡᱟᱦᱟᱸᱧ ᱞᱟᱹᱭ ᱟᱯᱮ ᱠᱟᱱᱟ, ᱤᱱᱟᱹ ᱵᱳᱨ ᱮᱱᱮᱡᱟᱜ ᱜᱮ ᱡᱩᱫᱤ ᱟᱯᱮ ᱯᱮ ᱮᱱᱮᱡ ᱠᱮᱭᱟ ᱛᱚ ᱛᱟᱥ, ᱛᱚ ᱚᱱᱟ ᱮᱱᱮᱡ ᱨᱮᱜᱮ ᱟᱯᱮ ᱯᱩᱭᱥᱟᱹ ᱯᱮ ᱤᱱᱠᱟᱢᱟ᱾ ᱛᱚ ᱫᱮᱞᱟ ᱵᱚ ᱮᱦᱚᱵ ᱠᱷᱚᱱᱟᱜ ᱢᱩᱪᱟᱹᱫ ᱧᱮᱞ ᱯᱮ, ᱟᱞᱚ ᱯᱮ ᱥᱠᱤᱯᱟ᱾ ᱥᱠᱤᱯ ᱠᱷᱟᱱ ᱵᱩᱡᱷᱟᱹᱣ ᱫᱟᱲᱮᱭᱟᱜ ᱯᱮ, ᱵᱟᱯᱮ ᱵᱩᱡᱷᱟᱹᱣ ᱫᱟᱲᱮᱭᱟᱜᱼᱟ ᱴᱷᱤᱠ ᱵᱟᱹᱪᱩᱜ ᱟᱹᱱᱤᱡ᱾ ᱛᱚ ᱟᱯᱮ ᱚᱱᱠᱟ ᱜᱮ ᱮᱦᱚᱵ ᱠᱷᱚᱱᱟᱜ ᱢᱩᱪᱟᱹᱫ ᱧᱮᱞ ᱯᱮ, ᱮᱸᱰᱮ ᱠᱷᱚᱱ ᱛᱮ ᱟᱯᱮ ᱴᱷᱤᱠ ᱯᱮ ᱵᱟᱲᱟᱭ ᱫᱟᱲᱮᱭᱟᱜᱼᱟ ᱡᱮ ᱟᱯᱮ ᱛᱟᱥ ᱯᱮ ᱮᱱᱮᱡ ᱠᱮᱫ ᱠᱷᱟᱱ ᱫᱚ ᱯᱩᱭᱥᱟᱹ ᱯᱮ ᱧᱟᱢᱟ ᱟᱨ ᱚᱱᱟ ᱯᱩᱭᱥᱟᱹ ᱟᱯᱮ ᱵᱮᱝᱠ ᱮᱠᱟᱣᱩᱱᱴ ᱨᱮᱯᱮ ᱩᱪᱟᱹᱲ ᱠᱮᱭᱟ᱾ ᱛᱚ ᱫᱮᱞᱟ ᱵᱚ ᱢᱟᱲᱟᱝ ᱥᱮᱫ ᱵᱷᱤᱰᱤᱭᱳ ᱧᱮᱞ ᱢᱟᱲᱟᱝ ᱨᱮ ᱚᱠᱚᱭ ᱠᱚ ᱥᱟᱱᱛᱟᱲᱤ ᱠᱨᱤᱭᱮᱴᱤᱵᱷᱤᱴᱤ ᱡᱩᱫᱤ ᱵᱟᱯᱮ ᱥᱟᱵᱥᱠᱨᱟᱭᱤᱵ ᱟᱠᱟᱫ, ᱥᱟᱵᱥᱠᱨᱟᱭᱤᱵ ᱨᱮ ᱠᱞᱤᱠ ᱢᱮ ᱟᱨ ᱤᱱᱟᱹ ᱛᱟᱭᱚᱢ ᱦᱤᱡᱩᱜᱼᱟ ᱜᱷᱟᱱᱴᱤ, ᱚᱱᱟ ᱜᱷᱟᱱᱴᱤ ᱦᱚᱸ ᱠᱞᱤᱠ ᱠᱟᱛᱮ ᱚᱞ ᱨᱮ ᱠᱞᱤᱠ ᱠᱟᱜ ᱢᱮ᱾ ᱛᱚ ᱡᱟᱦᱟᱸ ᱛᱤᱱ ᱨᱮᱜᱮ ᱵᱷᱤᱰᱤᱭᱳ ᱤᱧᱤᱧ ᱟᱯᱞᱳᱰᱟ, ᱟᱯᱮ ᱚᱱᱟ ᱜᱷᱟᱱᱴᱤ ᱤᱫᱤ ᱠᱟᱛᱮ ᱜᱮ ᱧᱟᱢᱟ ᱯᱮ ᱵᱷᱤᱰᱤᱭᱳ ᱛᱤᱧ᱾ ᱛᱚ ᱫᱮᱞᱟ ᱵᱚ ᱢᱟᱲᱟᱝ ᱥᱮᱫ ᱵᱷᱤᱰᱤᱭᱳ ᱧᱮᱞ ᱢᱮ᱾ ᱯᱷᱨᱮᱱᱰ, ᱟᱯᱮ ᱯᱞᱮ ᱥᱴᱳᱨ ᱨᱮ ᱥᱮᱱ ᱠᱟᱛᱮ 10 ᱯᱟᱨᱴᱤ ᱨᱤᱭᱮᱞ ᱟᱯᱮ ᱯᱮ ᱤᱱᱥᱴᱚᱞ ᱠᱮᱭᱟ, ᱟᱨ ᱵᱟᱝᱠᱷᱟᱱ ᱤᱧ ᱰᱤᱥᱠᱨᱤᱯᱥᱚᱱ ᱨᱮ ᱞᱤᱝᱠ ᱤᱧ ᱮᱢ ᱠᱟᱜᱼᱟ, ᱚᱸᱰᱮ ᱠᱷᱚᱱᱟᱜ ᱦᱚᱸ ᱟᱯᱮ ᱯᱮ ᱤᱱᱥᱴᱚᱞ ᱠᱮᱭᱟ᱾ ᱛᱚ 10 ᱯᱟᱨᱴᱤ ᱨᱤᱭᱮᱞ ᱟᱯᱮ ᱡᱩᱫᱤ ᱯᱮ ᱤᱱᱥᱴᱚᱞ ᱠᱮᱭᱟ, ᱤᱱᱟᱹ ᱛᱟᱭᱚᱢ ᱳᱯᱮᱱ ᱠᱮᱫ ᱛᱟᱭᱚᱢ ᱱᱚᱝᱠᱟ ᱤᱱᱴᱟᱨᱯᱷᱮᱥ ᱟᱯᱮ ᱦᱮᱡ ᱟᱯᱮᱭᱟ᱾ ᱛᱚ ᱮᱸᱰᱮ ᱠᱷᱚᱱ ᱛᱮ ᱱᱚᱰᱮ ᱟᱯᱮ ᱯᱷᱳᱱ ᱛᱮᱯᱮ ᱞᱚᱜᱤᱱ ᱠᱮᱭᱟ, ᱨᱮᱡᱤᱥᱴᱟᱨ ᱠᱮᱭᱟ, ᱟᱨ ᱵᱟᱝᱠᱷᱟᱱ ᱯᱷᱮᱥᱵᱩᱠ ᱛᱮ ᱟᱨ ᱜᱳᱥᱴ ᱛᱮ᱾ ᱛᱚ ᱤᱧ ᱫᱚ ᱯᱷᱮᱥᱵᱩᱠ ᱨᱮ ᱠᱞᱤᱠ ᱮᱭᱟ᱾ ᱮᱸᱰᱮ ᱠᱷᱚᱱ ᱛᱮ ᱱᱚᱰᱮ ᱧᱮᱞ ᱢᱮ, ᱠᱚᱱᱴᱤᱱᱤᱭᱩ ᱠᱞᱤᱠ ᱮᱭᱟᱹᱧ᱾ ᱛᱚ ᱤᱧ ᱫᱚ ᱞᱚᱜᱤᱱ ᱮᱱᱟᱹᱧ᱾ ᱛᱚ ᱧᱮᱞ ᱢᱮ, ᱤᱧ ᱞᱚᱜᱤᱱ ᱮᱱ ᱛᱟᱭᱚᱢ ᱱᱚᱰᱮ 2 ᱴᱟᱠᱟ 34 ᱯᱩᱭᱥᱟᱹ ᱢᱮᱱᱟᱜᱼᱟ᱾ ᱛᱚ ᱡᱩᱫᱤ ᱤᱧ ᱚᱱᱟ ᱡᱩᱫᱤ ᱣᱤᱰᱨᱚᱞ ᱥᱟᱱᱟᱧᱟ, ᱵᱮᱝᱠ ᱨᱮ ᱰᱤᱯᱚᱡᱤᱴ ᱥᱟᱱᱟᱧᱟ ᱚᱱᱟ, ᱛᱚ ᱮᱱᱠᱷᱟᱱ ᱫᱚ ᱪᱮᱫ ᱤᱧ ᱪᱤᱠᱟᱹᱭᱟ? ᱛᱚ ᱱᱚᱣᱟ ᱤᱧ ᱯᱷᱩᱞ ᱤᱧ ᱤᱭᱟᱹ ᱠᱮᱜᱼᱟ, ᱮᱸᱰᱮ ᱠᱷᱚᱱ ᱛᱮ 2 ᱴᱟᱠᱟ ᱤᱧ ᱵᱮᱝᱠ ᱛᱤᱧ ᱮᱢᱟ᱾ ᱵᱮᱝᱠ ᱛᱮ ᱮᱢ ᱠᱷᱟᱱ ᱫᱚ ᱱᱚᱰᱮ ᱵᱮᱝᱠ ᱵᱟᱭ ᱮᱰ ᱟᱠᱟᱱᱟ᱾ ᱛᱚ ᱵᱮᱝᱠ ᱵᱟᱭ ᱮᱰ ᱟᱠᱟᱱᱟ, ᱱᱚᱰᱮ ᱧᱮᱞ ᱢᱮ ᱵᱮᱝᱠ ᱮᱠᱟᱣᱩᱱᱴ ᱚᱞ ᱟᱠᱟᱱᱟ, ᱚᱸᱰᱮ ᱠᱞᱤᱠ ᱢᱮ᱾ ᱚᱸᱰᱮ ᱠᱞᱤᱠ ᱠᱮᱫᱟᱢ, ᱤᱱᱯᱩᱴ ᱮᱠᱟᱣᱩᱱᱴ ᱱᱚᱢᱵᱚᱨ ᱮᱢ ᱢᱟ, ᱮᱸᱰᱮ ᱠᱷᱚᱱ ᱛᱮ ᱤᱱᱯᱩᱴ ᱵᱮᱝᱠ ᱤᱭᱩᱡᱟᱨ ᱱᱮᱢ ᱮᱢ ᱢᱟ, ᱮᱸᱰᱮ ᱠᱷᱚᱱ ᱛᱮ ᱤᱱᱯᱩᱴ ᱵᱮᱝᱠ ᱱᱮᱢ ᱮᱢ ᱢᱟ, ᱤᱱᱯᱩᱴ ᱯᱷᱳᱱ ᱱᱚᱢᱵᱚᱨ ᱮᱢᱟ, ᱤᱱᱯᱩᱴ ᱯᱟᱱ ᱱᱚᱢᱵᱚᱨ ᱮᱢᱟ, ᱤᱱᱯᱩᱴ FIC code ᱮᱢᱟ, input branch bank name, input email address, input Aadhaar number ᱮᱢ ᱠᱟᱛᱮ ᱟᱯᱮ ᱥᱮᱵᱷ ᱨᱮᱯᱮ ᱠᱞᱤᱠᱟ᱾ ᱥᱮᱵᱷ ᱨᱮᱯᱮ ᱠᱞᱤᱠ ᱠᱷᱟᱱ ᱟᱯᱮ ᱛᱟᱭᱚᱢ ᱱᱚᱰᱮ ᱣᱤᱰᱨᱚᱞ ᱯᱮ ᱠᱞᱤᱠᱟ᱾ ᱛᱚ ᱣᱤᱰᱨᱚᱞ ᱨᱮᱯᱮ ᱠᱞᱤᱠ ᱠᱷᱟᱱ 24 ᱜᱷᱚᱱᱴᱟ ᱵᱷᱤᱛᱨᱤ ᱨᱮ ᱟᱯᱮᱭᱟᱜ ᱱᱚᱣᱟ ᱵᱮᱝᱠ ᱛᱮ ᱥᱮᱱᱚᱜᱼᱟ᱾ ᱛᱚ ᱱᱚᱰᱮ ᱟᱨ ᱣᱤᱰᱨᱚᱞ ᱡᱚ ᱵᱮᱝᱠ ᱠᱟᱨᱰ ᱟᱠᱟᱣᱩᱱᱴ ᱚᱞ ᱟᱠᱟᱱᱟ, ᱛᱚ ᱱᱚᱰᱮ ᱟᱯᱮ ᱵᱮᱝᱠ ᱟᱠᱟᱣᱩᱱᱴ ᱦᱤᱡᱩᱜᱼᱟ, ᱥᱳᱭᱟᱭ᱾ ᱛᱚ ᱱᱚᱰᱮ ᱟᱯᱮ ᱯᱮ ᱮᱰ ᱠᱮᱫ ᱠᱷᱟᱱ ᱵᱮᱝᱠ᱾ ᱛᱚ ᱤᱱᱟᱹ ᱧᱮᱞ ᱢᱮ᱾ ᱟᱨ ᱤᱱᱟᱹ ᱯᱚᱨᱮ ᱱᱚᱣᱟ ᱟᱯᱮ ᱡᱟᱦᱟᱸ ᱯᱮ ᱮᱱᱮᱡᱼᱟ, ᱟᱫᱚ ᱱᱚᱣᱟ ᱱᱚᱰᱮ ᱡᱟᱦᱟᱸ ᱯᱩᱭᱥᱟᱹ ᱢᱮᱱᱟᱜᱼᱟ, ᱚᱱᱟ ᱯᱩᱭᱥᱟᱹ ᱛᱮᱜᱮ ᱯᱮ ᱮᱱᱮᱡᱼᱟ᱾ ᱛᱚ ᱱᱚᱰᱮ ᱟᱯᱮ 10 ᱯᱟᱨᱴᱤ ᱚᱱᱟ ᱯᱮ ᱠᱞᱤᱠᱟ, ᱰᱟᱣᱩᱱᱞᱳᱰᱚᱜᱼᱟ᱾ ᱮᱸᱰᱮ ᱠᱷᱚᱱ ᱛᱮ ᱱᱚᱰᱮ ᱡᱳᱠᱮ 10 ᱯᱟᱨᱴᱤ, ᱚᱱᱟ ᱦᱚᱸ ᱡᱳᱠᱟᱨ 10 ᱯᱟᱨᱴᱤ, ᱚᱱᱟ ᱦᱚᱸ ᱰᱟᱣᱩᱱᱞᱳᱰᱚᱜᱼᱟ, ᱱᱚᱣᱟ ᱦᱚᱸ ᱰᱟᱣᱩᱱᱞᱳᱰᱚᱜᱼᱟ ᱟᱨ ᱨᱩᱢᱤ ᱦᱚᱸ ᱰᱟᱣᱩᱱᱞᱳᱰᱚᱜᱼᱟ᱾ ᱰᱟᱣᱩᱱᱞᱳᱰ ᱦᱩᱭᱮᱱ ᱯᱚᱨᱮ ᱜᱮ ᱟᱯᱮ ᱯᱮ ᱮᱱᱮᱡ ᱠᱮᱜᱼᱟ᱾ ᱟᱨ ᱟᱯᱮ ᱱᱚᱣᱟ ᱮᱰ ᱦᱚᱸᱯᱮ ᱮᱰ ᱠᱮᱭᱟ ᱟᱯᱮ᱾ ᱛᱚ ᱟᱯᱮ ᱡᱩᱫᱤ 10 ᱴᱟᱠᱟ ᱮᱰ ᱥᱟᱱᱟ ᱯᱮᱭᱟ, ᱚᱸᱰᱮ ᱯᱮ ᱠᱞᱤᱠ ᱠᱮᱭᱟ, ᱚᱸᱰᱮ ᱠᱷᱚᱱ ᱛᱮ UPI ᱟᱯᱮ ᱥᱤᱞᱮᱠᱴ ᱠᱮᱭᱟ ᱯᱮ, ᱚᱠᱟ UPI ᱛᱮ ᱟᱯᱮ ᱯᱮ ᱯᱩᱭᱥᱟᱹ ᱯᱮ ᱮᱰᱟ᱾ ᱛᱚ ᱚᱸᱰᱮ ᱥᱤᱞᱮᱠᱴ ᱠᱮᱜᱼᱟ ᱯᱮ, ᱥᱤᱞᱮᱠᱴ ᱠᱮᱫ ᱛᱟᱭᱚᱢ ᱟᱯᱮ ᱱᱮᱠᱥᱴ ᱥᱴᱮᱯ ᱯᱮ ᱠᱞᱤᱠᱟ, ᱮᱸᱰᱮ ᱠᱷᱚᱱ ᱛᱮ ᱟᱯᱮ ᱚᱸᱰᱮ ᱵᱮᱝᱠ ᱯᱮ ᱮᱢᱟ᱾ ᱛᱚ ᱱᱚᱰᱮ ᱧᱮᱞ ᱢᱟ, input bank user name, input bank phone number, input email address, ᱮᱸᱰᱮ ᱠᱷᱚᱱ ᱛᱮ ᱥᱟᱵᱢᱤᱴ ᱨᱮᱯᱮ ᱠᱞᱤᱠᱟ᱾ ᱟᱨ ᱡᱩᱫᱤ ᱟᱯᱮ ᱚᱫᱚᱨ ᱮᱠᱟᱣᱩᱱᱴ ᱯᱮ ᱠᱞᱤᱠᱟ, ᱮᱱᱠᱷᱟᱱ ᱫᱚ ᱱᱚᱰᱮ ᱚᱫᱚᱨ ᱮᱢᱟᱣᱩᱱᱴ ᱡᱩᱫᱤ ᱟᱯᱮ ᱯᱮ ᱮᱢᱟ, ᱮᱸᱰᱮ ᱠᱷᱚᱱ ᱛᱮ ᱱᱚᱰᱮ ᱟᱯᱮ ᱚᱫᱚᱨ ᱮᱢᱟᱣᱩᱱᱴ ᱮᱢ ᱠᱟᱛᱮ ᱟᱯᱮ ᱨᱤᱪᱟᱨᱡᱽ ᱨᱮᱯᱮ ᱠᱞᱤᱠᱟ, ᱮᱸᱰᱮ ᱠᱷᱚᱱ ᱛᱮ ᱟᱨᱜᱮ ᱱᱚᱰᱮ ᱟᱯᱮ ᱥᱤᱞᱮᱠᱴ ᱟᱯᱮ ᱚᱠᱟ ᱵᱮᱝᱠ ᱢᱮᱱᱛᱮ᱾ ᱡᱩᱫᱤ ᱟᱯᱮ 10 ᱴᱟᱠᱟ, ᱱᱚᱰᱮ 20 ᱴᱟᱠᱟ ᱵᱟᱹᱪᱩᱱᱤᱡ, 30 ᱴᱟᱠᱟ ᱵᱟᱹᱪᱩᱱᱤᱡ, 40 ᱴᱟᱠᱟ ᱵᱟᱹᱪᱩᱱᱤᱡ, ᱡᱩᱫᱤ ᱱᱚᱰᱮ ᱟᱯᱮ 40 ᱴᱟᱠᱟ ᱡᱩᱫᱤ ᱨᱤᱪᱟᱨᱡᱽ ᱥᱟᱱᱟ ᱠᱮᱫ ᱯᱮᱭᱟ, ᱦᱮᱸ, ᱟᱯᱮ 40 ᱴᱟᱠᱟ ᱵᱟᱝᱠᱷᱟᱱ 55 ᱴᱟᱠᱟ ᱚᱱᱠᱟ ᱟᱯᱮ ᱨᱤᱪᱟᱨᱡᱽ ᱠᱟᱛᱮ ᱯᱮ ᱮᱱᱮᱡ ᱠᱮᱭᱟ᱾ ᱛᱚ ᱯᱷᱨᱮᱱᱰ, ᱟᱯᱮ ᱱᱚᱣᱟ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱵᱚᱠᱥ ᱨᱮ ᱠᱚᱢᱮᱱᱴ ᱢᱟ᱾ ᱛᱟᱥ ᱮᱱᱮᱡ ᱠᱟᱛᱮ ᱟᱯᱮ ᱥᱟᱹᱨᱤᱜᱮ ᱯᱩᱭᱥᱟᱹ ᱯᱮ ᱤᱱᱠᱟᱢ ᱠᱮᱭᱟ ᱥᱮ ᱵᱟᱝᱟ ᱢᱮᱱᱛᱮ᱾ ᱛᱚ ᱢᱟ ᱛᱚᱵᱮ, ᱡᱚᱦᱟᱨ ᱜᱮ᱾